ᱛᱚ ᱥᱟᱱᱟᱢ ᱠᱚ ᱡᱚᱦᱟᱨ ᱟᱨ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱮᱦᱮᱧ 22ᱥᱮ ᱯᱷᱮᱵᱽᱨᱩᱣᱟᱨᱤ 2024᱾ ᱛᱚ ᱥᱟᱶᱛᱟ ᱮᱵᱷᱮᱱ ᱱᱤᱛᱚᱜ ᱦᱟᱸᱜ ᱟᱭᱟᱜ ᱡᱟᱦᱟᱸ ᱞᱳᱠᱟᱞ ᱮᱰᱨᱮᱥ ᱠᱟᱱ ᱛᱟᱭᱟ, ᱱᱚᱸᱰᱮ ᱜᱮ ᱦᱟᱸᱜ ᱢᱮᱱᱟᱭᱟ᱾ ᱛᱚ ᱡᱟᱥᱴ ᱱᱤᱛᱚᱜ ᱱᱚᱜᱼᱚᱭ ᱵᱚᱱ ᱧᱮᱞ ᱧᱟᱢᱮᱜᱼᱟ, ᱛᱚ ᱱᱚᱣᱟ ᱵᱮᱝᱜᱚᱞ ᱯᱚᱱᱚᱛ ᱠᱷᱚᱱ ᱦᱟᱸᱜ ᱩᱲᱤᱥᱥᱟ ᱯᱚᱱᱚᱛ ᱮ ᱥᱚᱦᱚᱨ ᱥᱮᱴᱮᱨᱚᱜ ᱠᱟᱱᱟ, ᱡᱟᱦᱟᱸ ᱫᱚ 23 ᱛᱟᱹᱨᱤᱠᱷ ᱜᱟᱯᱟ, 23ᱥᱮ ᱯᱷᱮᱵᱽᱨᱩᱣᱟᱨᱤ 2024, ᱡᱟᱦᱟᱸ ᱫᱚ ᱜᱩᱨᱩ ᱜᱚᱢᱠᱮᱭᱟᱜ ᱡᱟᱦᱟᱸ ᱪᱷᱟᱴᱠᱟ ᱫᱩᱣᱟᱹᱨ ᱠᱟᱱ ᱛᱟᱭᱟ, ᱜᱩᱨᱩ ᱜᱚᱢᱠᱮᱭᱟᱜ ᱡᱟᱦᱟᱸ ᱟᱭᱟᱜ ᱡᱟᱱᱟᱢ ᱰᱤᱸᱰᱟᱹ ᱠᱟᱱ ᱛᱟᱭᱟ, ᱢᱮᱱᱫᱚ ᱰᱟᱸᱰᱵᱩᱥ ᱥᱮ ᱰᱟᱦᱟᱨᱰᱤ, ᱱᱚᱰᱮ ᱜᱮ ᱦᱟᱸᱜ ᱜᱟᱯᱟ ᱜᱩᱨᱩ ᱧᱮᱯᱮᱞ ᱞᱮᱠᱟᱱᱟᱜ ᱫᱤᱱ ᱨᱮ ᱥᱟᱶᱛᱟ ᱮᱵᱷᱮᱱ ᱥᱮᱴᱮᱨᱚᱜᱼᱟ᱾ ᱟᱨ ᱚᱱᱟ ᱛᱮᱜᱮ ᱱᱚᱣᱟ ᱥᱟᱶᱛᱟ ᱮᱵᱷᱮᱱ ᱟᱯᱮ ᱥᱟᱱᱟᱢ ᱦᱚᱲᱮ ᱨᱤᱠᱚᱢᱮᱱᱰ ᱮᱫ ᱯᱮᱭᱟ ᱡᱮ ᱵᱟᱝᱢᱟ ᱱᱚᱣᱟ ᱥᱟᱶᱛᱟ ᱮᱵᱷᱮᱱ ᱥᱟᱱᱟᱢ ᱦᱚᱲ ᱯᱷᱚᱞᱳᱭ ᱯᱮ, ᱥᱟᱵᱥᱠᱨᱟᱭᱤᱵ ᱯᱮ, ᱪᱮᱫᱟᱜ ᱥᱮ ᱜᱟᱯᱟᱱᱟᱜ ᱫᱤᱱ ᱨᱮ ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ, ᱥᱟᱶᱛᱟ ᱮᱵᱷᱮᱱ ᱪᱮᱱᱮᱞ ᱛᱮ ᱱᱤᱦᱟᱹᱛᱤ ᱥᱟᱱᱟᱢ ᱫᱤᱥᱚᱢ ᱦᱚᱲ ᱩᱫᱩᱜ ᱥᱟᱸᱜᱮᱭᱟᱯᱮ ᱞᱟᱹᱜᱤᱫ ᱥᱟᱶᱛᱟ ᱮᱵᱷᱮᱱ ᱨᱮᱱ ᱴᱤᱢ ᱢᱮᱢᱵᱟᱨ ᱠᱩᱨᱩᱢᱩᱴᱩᱭᱟᱠᱚ᱾ ᱟᱨ ᱧᱮᱞ ᱧᱟᱢᱮᱫ ᱠᱚᱣᱟ ᱵᱚᱱ ᱱᱚᱰᱮ ᱟᱞᱮ ᱱᱤᱱᱟᱹᱜ ᱯᱩᱱ ᱦᱚᱲ ᱜᱮ ᱢᱮᱱᱟᱜ ᱞᱮᱭᱟ, ᱵᱮᱝᱜᱚᱞ ᱠᱷᱚᱱ ᱞᱮ ᱥᱚᱦᱚᱨ ᱥᱮᱴᱮᱨᱚᱜᱼᱟ, ᱡᱟᱦᱟᱸ ᱫᱚ ᱢᱚᱴᱟᱢᱩᱴᱤ ᱥᱟᱢᱛᱷᱤᱝ ᱜᱩᱜᱩᱞ ᱢᱮᱯ ᱚᱱᱩᱥᱟᱨ ᱨᱮ 5 ᱜᱷᱚᱱᱴᱟᱭ ᱩᱫᱩᱜ ᱮ ᱠᱟᱱᱟ᱾ ᱛᱚ ᱴᱨᱟᱯᱷᱤᱠ ᱡᱟᱢ ᱦᱚᱸ ᱦᱩᱭ ᱫᱟᱲᱮᱭᱟᱜᱼᱟ, ᱚᱱᱟ ᱠᱟᱨᱚᱱ ᱛᱮ ᱟᱞᱮ 5 ᱜᱷᱚᱱᱴᱟ ᱠᱷᱚᱱ ᱦᱚᱸ ᱡᱟᱹᱥᱛᱤ ᱞᱟᱜᱟᱣ ᱦᱚᱸ ᱫᱟᱲᱮᱭᱟᱜᱼᱟ᱾ ᱟᱨ ᱥᱟᱶᱛᱮ ᱠᱮᱢᱮᱨᱟ ᱯᱟᱨᱥᱚᱱ ᱢᱮᱱᱟᱭᱟ, ᱠᱮᱢᱮᱨᱟ ᱯᱟᱨᱥᱚᱱ ᱢᱤᱫ ᱵᱟᱨ ᱠᱟᱛᱷᱟ᱾ ᱦᱳᱭ ᱢᱟ ᱡᱚᱦᱟᱨ, ᱟᱭᱢᱟ ᱫᱤᱱ ᱯᱚᱨᱮ ᱦᱟᱸᱜ ᱵᱞᱚᱜ ᱨᱮ ᱦᱤᱡᱩᱜ ᱦᱩᱭᱩᱜ ᱠᱟᱱᱟ᱾ ᱛᱟᱞᱟᱢᱟᱞᱟ ᱨᱮ ᱚᱱᱠᱟ ᱞᱚᱝ ᱨᱮ ᱵᱟᱝ ᱩᱰᱩᱝ ᱦᱩᱭ ᱠᱟᱱᱟ᱾ ᱟᱨ ᱥᱟᱶᱛᱮ ᱱᱚᱜᱼᱚᱭ ᱛᱤᱦᱤᱧ ᱜᱮ ᱩᱰᱩᱝ ᱦᱩᱭᱩᱜ ᱠᱟᱱᱟ, ᱛᱤᱦᱤᱧ 22 ᱛᱟᱹᱨᱤᱠᱷ, 22ᱥᱮ ᱯᱷᱮᱵᱽᱨᱩᱣᱟᱨᱤ᱾ ᱟᱨ ᱜᱟᱯᱟᱱᱟᱜ ᱡᱟᱦᱟᱸ ᱜᱩᱨᱩ ᱫᱚᱨᱥᱚᱱ ᱥᱮ ᱜᱩᱨᱩ ᱧᱮᱯᱮᱞ ᱵᱚᱱ ᱞᱟᱹᱭᱮᱜᱼᱟ, ᱱᱚᱰᱮ ᱥᱟᱶᱛᱟ ᱮᱵᱷᱮᱱ ᱥᱮᱴᱮᱨᱮ ᱛᱟᱦᱮᱱ ᱠᱟᱱᱟ ᱵᱷᱚᱸᱡᱽ ᱫᱤᱥᱚᱢ, ᱳᱰᱤᱥᱟ ᱵᱷᱚᱸᱡᱽ ᱫᱤᱥᱚᱢ᱾ ᱟᱨ ᱫᱮᱞᱟ ᱵᱚᱱ, ᱱᱚᱣᱟ ᱜᱮ ᱦᱟᱸᱜ ᱯᱳᱭᱞᱳ ᱵᱟᱨᱮ ᱪᱟᱞᱟᱜ ᱠᱟᱱᱟᱭ ᱱᱚᱣᱟ ᱜᱩᱨᱩ ᱧᱮᱯᱮᱞ ᱞᱮᱠᱟ ᱛᱮᱫᱚ᱾ ᱱᱚᱣᱟ ᱢᱟᱲᱟᱝ ᱵᱟᱹᱭᱥᱟᱹᱠᱷ ᱠᱩᱱᱟᱹᱢᱤ ᱨᱮ ᱟᱭᱟᱜ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱥᱮᱴᱮᱨ ᱵᱟᱲᱟ ᱦᱩᱭ ᱟᱠᱟᱱᱟ᱾ ᱟᱨ ᱡᱟᱦᱟᱸ ᱛᱤᱱᱟᱹᱜ ᱦᱟᱸᱜ ᱵᱟᱲᱟᱭᱚᱜ ᱠᱟᱱᱟ, ᱟᱨᱚ ᱜᱟᱯᱟ ᱜᱩᱨᱩ ᱧᱮᱯᱮᱞ, ᱢᱮᱭᱟᱝ ᱜᱮ ᱟᱨᱚ ᱵᱤᱫᱩ ᱪᱟᱸᱫᱟᱱ ᱵᱚᱸᱜᱟ ᱵᱩᱨᱩ ᱢᱮᱱᱟᱜ ᱟᱠᱟᱫᱟ᱾ ᱟᱨ ᱦᱳᱭ ᱢᱟ ᱫᱮᱞᱟ ᱦᱟᱸᱜ ᱛᱤᱱᱟᱹᱜ ᱜᱟᱱ ᱟᱵᱚ ᱵᱚᱱ ᱧᱮᱞ ᱫᱟᱲᱮᱭᱟᱜ ᱠᱟᱱᱟ, ᱟᱨ ᱥᱟᱶᱛᱮ ᱟᱯᱮ ᱫᱤᱥᱚᱢ ᱠᱚ ᱦᱚᱲ ᱞᱤᱧ᱾ ᱛᱚ ᱥᱟᱶᱛᱟ ᱮᱵᱷᱮᱱ ᱨᱮᱱ ᱴᱤᱢ ᱢᱮᱢᱵᱟᱨᱥ ᱠᱚ, ᱵᱷᱚᱸᱡᱽ ᱫᱤᱥᱚᱢ, ᱜᱩᱨᱩ ᱜᱚᱢᱠᱮᱭᱟᱜ ᱵᱩᱠᱟᱹ ᱛᱚᱯᱟ, ᱜᱩᱨᱩ ᱜᱚᱢᱠᱮᱭᱟᱜ ᱡᱟᱱᱟᱢ ᱰᱤᱸᱰᱟᱹ, ᱜᱩᱨᱩ ᱜᱚᱢᱠᱮᱭᱟᱜ ᱪᱷᱟᱴᱠᱟ ᱫᱩᱣᱟᱹᱨ ᱨᱮ ᱥᱚᱦᱚᱨ ᱥᱮᱴᱮᱨᱚᱜ ᱠᱟᱱᱟ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱱᱚᱣᱟ ᱥᱟᱶᱛᱟ ᱮᱵᱷᱮᱱ ᱵᱞᱚᱜ ᱪᱮᱱᱮᱞ ᱨᱮ ᱞᱮᱛᱟᱲ ᱜᱮ ᱡᱚᱲᱟᱣ ᱵᱚᱱ ᱛᱟᱦᱮᱱ ᱢᱟ, ᱟᱨ ᱥᱟᱶᱛᱟ ᱮᱵᱷᱮᱱ ᱡᱮᱢᱚᱱ ᱵᱚᱱ ᱥᱟᱯᱳᱨᱴ ᱮᱫᱟ, ᱥᱟᱶᱛᱟ ᱮᱵᱷᱮᱱ ᱵᱞᱚᱜ ᱦᱚᱸ ᱚᱱᱠᱟ ᱜᱮᱵᱚᱱ ᱥᱟᱯᱳᱨᱴ ᱢᱟ᱾ ᱪᱮᱫᱟᱜ ᱥᱮ ᱥᱟᱶᱛᱟ ᱮᱵᱷᱮᱱ ᱚᱠᱟ ᱚᱠᱟᱭ ᱫᱟᱬᱟᱱ ᱠᱟᱱᱟ, ᱪᱮᱫ ᱪᱮᱫ ᱥᱟᱸᱫᱮᱥᱮ ᱯᱟᱥᱱᱟᱣᱮᱫᱼᱟ, ᱥᱟᱶᱛᱟ ᱮᱵᱷᱮᱱ ᱵᱞᱚᱜ ᱨᱮ ᱥᱟᱱᱟᱢᱟᱜ ᱵᱚᱱ ᱛᱩᱱᱠᱷᱤ ᱛᱚᱞᱟᱥ ᱫᱟᱲᱮᱭᱟᱜᱼᱟ᱾ ᱛᱚ ᱟᱨ ᱥᱟᱱᱟᱢ ᱦᱚᱲ ᱴᱷᱮᱱ ᱱᱮᱦᱚᱨ ᱟᱨ ᱟᱨᱫᱟᱥ ᱟᱨ ᱡᱚᱦᱟᱨ ᱵᱟᱲᱟᱭ ᱦᱚᱪᱚ ᱠᱟᱛᱮ ᱱᱚᱰᱮ ᱜᱤᱧ ᱠᱮᱪᱮᱫᱮᱜᱼᱟ᱾ ᱟᱨ ᱦᱳᱭ, ᱟᱨ ᱢᱤᱫᱴᱮᱱ ᱠᱟᱛᱷᱟ, ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱟᱵᱚᱨᱮᱱ ᱢᱮᱱᱟᱜ ᱠᱚᱣᱟ, ᱟᱵᱚᱨᱮᱱ ᱯᱷᱮᱢᱮᱞᱤ ᱢᱮᱢᱵᱟᱨ ᱠᱚ, ᱱᱚᱣᱟ ᱥᱟᱶᱛᱟ ᱮᱵᱷᱮᱱ ᱵᱞᱚᱜ ᱨᱮᱱ ᱥᱮ ᱥᱟᱶᱛᱟ ᱮᱵᱷᱮᱱ ᱤᱭᱩᱴᱩᱵᱽ ᱪᱮᱱᱮᱞ ᱨᱮᱱ ᱥᱟᱱᱟᱢ ᱠᱚᱵᱚᱱ ᱧᱟᱯᱟᱢ ᱫᱟᱲᱮᱭᱟᱜᱼᱟ᱾ ᱛᱚ ᱢᱟ ᱮᱱᱠᱷᱟᱱ ᱡᱚᱦᱟᱨ ᱟᱨ ᱥᱟᱨᱦᱟᱣ᱾